ᱛᱚ ᱦᱮ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱱᱚᱰᱮ ᱤᱧ ᱵᱷᱟᱭ ᱯᱮ ᱧᱮᱞᱮ ᱠᱟᱱᱟ, ᱜᱟᱹᱰᱤ ᱨᱮᱱᱟᱜ ᱱᱟᱣᱟ ᱥᱴᱤᱠᱟᱨ ᱮ ᱪᱷᱟᱲᱟᱣ ᱮᱫᱟ᱾ ᱪᱮᱫᱟᱜ ᱥᱮ ᱞᱟᱹᱭ ᱫᱟᱭ ᱥᱮ ᱪᱮᱫ, ᱱᱚᱰᱮ ᱥᱴᱤᱠᱟᱨ ᱛᱟᱦᱮᱸ ᱞᱮᱠᱷᱟᱱ ᱟᱹᱲᱤᱥ ᱜᱮ ᱧᱮᱞᱚᱜᱼᱟ᱾ ᱚᱱᱟᱛᱮ ᱪᱮᱫ ᱦᱚᱸ ᱵᱟᱝ ᱞᱟᱹᱭ ᱠᱟᱛᱮ ᱱᱚᱰᱮᱧ ᱵᱨᱟᱥᱚᱜ ᱠᱟᱱ ᱛᱟᱦᱮᱸᱫ᱾ ᱟᱨᱚ ᱱᱚᱰᱮ ᱧᱮᱞᱮ ᱠᱟᱱᱟ, ᱵᱟᱹᱲᱥᱤ ᱰᱟᱝ ᱮ ᱵᱮᱱᱟᱣ ᱮᱫᱟ᱾ ᱢᱟᱱᱮ ᱜᱟᱛᱮ ᱠᱚ, ᱥᱚᱵ ᱥᱚᱢᱚᱭ ᱦᱟᱱᱟ ᱱᱤᱭᱟᱹ ᱠᱚᱨᱟᱣ ᱵᱷᱮᱫ ᱨᱮ ᱛᱟᱦᱮᱱᱟ᱾ ᱚᱱᱟ ᱛᱟᱭᱱᱚᱢ ᱱᱚᱰᱮ ᱠᱟᱹᱴᱤᱡ ᱤᱧ ᱦᱩᱛᱩᱢᱚᱜ ᱠᱟᱱ ᱛᱟᱦᱮᱸᱫ, ᱪᱮᱫᱟᱜ ᱥᱮ ᱟᱨᱚ ᱛᱮᱦᱮᱧ ᱦᱳᱲᱳ ᱞᱟᱹᱦᱩᱫ ᱤᱫᱤ ᱦᱩᱭᱩᱜᱼᱟ᱾ ᱚᱱᱟᱛᱮ ᱥᱟᱭᱠᱮᱞ ᱨᱮ ᱛᱚᱞ ᱠᱟᱛᱮ ᱦᱳᱲᱳ ᱵᱚᱥᱛᱟ ᱱᱤᱛᱚᱜ ᱤᱧ ᱤᱫᱤᱭᱮᱫᱟ᱾ ᱪᱮᱫᱟᱜ ᱥᱮ ᱜᱟᱛᱮ ᱠᱚ, ᱵᱟᱲᱟᱭ ᱜᱮᱭᱟ ᱯᱮ ᱦᱳᱲᱳ ᱪᱮᱫ ᱞᱟᱹᱜᱤᱫ ᱠᱚ ᱞᱟᱹᱦᱩᱫᱟ᱾ ᱚᱱᱠᱟᱛᱮ ᱥᱟᱭᱠᱮᱞ ᱨᱮ ᱛᱚᱞ ᱠᱟᱛᱮ ᱯᱨᱟᱭ ᱥᱟᱛᱴᱤ ᱞᱮᱠᱟ ᱵᱚᱥᱛᱟᱧ ᱟᱹᱜᱩ ᱠᱮᱫᱟ ᱱᱚᱰᱮ᱾ ᱚᱱᱟ ᱛᱟᱭᱱᱚᱢ ᱜᱟᱛᱮ ᱠᱚ, ᱱᱚᱰᱮ ᱡᱟᱦᱟᱸ ᱞᱮᱠᱟ ᱦᱳᱲᱳ ᱞᱟᱹᱦᱩᱫ ᱤᱧ ᱞᱟᱜᱟᱣ᱾ ᱟᱨ ᱜᱟᱛᱮ ᱠᱚ, ᱤᱧ ᱥᱟᱶᱛᱮ ᱢᱮᱱᱟᱭᱟ ᱤᱧ ᱛᱟᱞᱟ ᱵᱷᱟᱭ᱾ ᱩᱱᱤ ᱫᱚ ᱱᱚᱰᱮ ᱪᱟᱭᱞᱮ ᱠᱚ ᱦᱟᱹᱨ ᱵᱟᱲᱟᱭᱮᱫᱟ, ᱪᱮᱫᱟᱜ ᱥᱮ ᱪᱟᱭᱞᱮ ᱠᱚ ᱦᱟᱹᱨ ᱞᱟᱹᱜᱤᱫ ᱦᱚᱸ ᱢᱤᱫ ᱦᱚᱲ ᱫᱚᱨᱠᱟᱨᱟ᱾ ᱟᱨ ᱯᱮ ᱧᱮᱞᱤᱧ ᱠᱟᱱᱟ ᱱᱚᱰᱮ ᱪᱮᱫ ᱞᱮᱠᱟ ᱞᱳᱵᱳᱜ ᱠᱚ ᱚᱴᱟᱝ ᱠᱟᱣᱫᱤᱧᱟ᱾ ᱚᱱᱟ ᱛᱟᱭᱱᱚᱢ ᱪᱟᱭᱞᱮ ᱠᱚ ᱦᱟᱹᱨ ᱵᱟᱲᱟ ᱠᱟᱛᱮ ᱱᱚᱰᱮ ᱞᱤᱧ ᱰᱷᱟᱞᱟᱣ ᱮᱫᱟ᱾ ᱰᱷᱟᱞᱟᱣ ᱠᱟᱛᱮ ᱟᱨᱚ ᱱᱚᱰᱮ ᱞᱤᱧ ᱦᱟᱹᱨ ᱮᱫᱟ᱾ ᱢᱟᱱᱮ ᱜᱟᱛᱮ ᱠᱚ, ᱱᱚᱰᱮ ᱦᱟᱹᱨ ᱟᱨ ᱰᱷᱟᱞᱟᱣ ᱨᱮᱱᱟᱜ ᱠᱟᱹᱢᱤ ᱜᱮ ᱥᱩᱫᱷᱩ᱾ ᱟᱨ ᱚᱸᱰᱮ ᱪᱟᱭᱞᱮ ᱠᱚ ᱦᱟᱹᱨ ᱵᱟᱲᱟ ᱠᱟᱛᱮ ᱱᱤᱛᱚᱜ ᱫᱚ ᱚᱲᱟᱜ ᱞᱤᱧ ᱥᱮᱱᱚᱜ ᱠᱟᱱᱟ, ᱪᱮᱫᱟᱜ ᱥᱮ ᱜᱟᱛᱮ ᱠᱚ, ᱚᱲᱟᱜ ᱨᱮ ᱟᱨ ᱢᱤᱫᱴᱟᱝ ᱠᱟᱹᱢᱤ ᱢᱮᱱᱟᱜ ᱟᱠᱟᱫᱟ᱾ ᱢᱮᱱᱫᱚ ᱵᱟᱨᱭᱟ ᱰᱟᱹᱝᱨᱤ ᱢᱮᱱᱟᱜ ᱟᱠᱟᱫ ᱠᱤᱱᱟᱹ, ᱩᱱᱠᱩ ᱜᱮ ᱱᱤᱛᱚᱜ ᱪᱟᱞᱟᱣ ᱠᱟᱛᱮ ᱞᱮ ᱪᱟᱹᱰᱤᱭᱟᱹᱣᱮᱫ ᱠᱤᱱᱟᱹ᱾ ᱡᱟᱦᱟᱸᱭ ᱠᱟᱹᱢᱤ ᱫᱚᱠᱤᱱ ᱠᱚᱨᱟᱣ ᱮᱫᱟ, ᱩᱱᱠᱤᱱ ᱫᱚ ᱦᱩᱭᱩᱜ ᱠᱟᱱᱟ ᱠᱤᱱ ᱤᱧ ᱦᱩᱰᱤᱧ ᱵᱷᱟᱭ ᱟᱨ ᱛᱟᱞᱟ ᱵᱷᱟᱭ᱾ ᱚᱸᱰᱮ ᱠᱷᱚᱱ ᱦᱮᱡ ᱠᱟᱛᱮ ᱚᱲᱟᱜ ᱨᱮ ᱠᱟᱹᱴᱤᱡ ᱨᱮᱥᱴ ᱤᱧ ᱦᱟᱛᱟᱣ, ᱪᱮᱫᱟᱜ ᱥᱮ ᱜᱟᱛᱮ ᱠᱚ, ᱟᱹᱰᱤ ᱛᱷᱟᱠᱟᱣ ᱜᱮ ᱵᱩᱡᱷᱟᱹᱜ ᱠᱟᱱᱟ᱾ ᱚᱱᱟ ᱛᱟᱭᱱᱚᱢ ᱜᱟᱛᱮ ᱠᱚ, ᱦᱚᱲᱢᱚ ᱠᱚ ᱪᱮᱫ ᱞᱮᱠᱟ ᱪᱚ ᱵᱩᱡᱷᱟᱹᱜ ᱠᱟᱱ ᱛᱟᱦᱮᱸ, ᱚᱱᱟᱛᱮ ᱥᱮᱱ ᱱᱟ ᱛᱳᱯᱳ᱾ ᱛᱚ ᱟᱯᱮ ᱪᱮᱱᱮᱞ ᱥᱟᱵᱥᱠᱨᱟᱭᱤᱵ ᱛᱟᱵᱚᱱ ᱯᱮ᱾ ᱪᱚᱞᱚ, ᱵᱟᱭ᱾